ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱨ ᱨᱟᱱᱤ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱥᱮᱫᱟᱭ ᱨᱮᱭᱟᱜ ᱠᱟᱛᱷᱟ ᱠᱟᱱᱟ, ᱜᱟᱡᱟᱲ ᱵᱤᱨ ᱵᱷᱤᱛᱨᱤ ᱨᱮ ᱵᱟᱜᱰᱩᱵᱟᱹ ᱟᱛᱳ ᱛᱟᱦᱮᱸ ᱠᱟᱱᱟ᱾ ᱚᱱᱟ ᱟᱛᱳ ᱫᱚ ᱚᱱᱛᱮ ᱱᱚᱛᱮ ᱵᱩᱨᱩ ᱟᱨ ᱰᱩᱝᱨᱤ ᱠᱚᱛᱮ ᱯᱮᱨᱮᱡ ᱜᱮ ᱛᱟᱦᱮᱸ ᱠᱟᱱᱟ᱾ ᱟᱹᱱᱟᱹᱲᱤ ᱦᱚᱲ ᱫᱚ ᱚᱸᱰᱮ ᱟᱛᱳ ᱢᱮᱱᱟᱜᱼᱟ ᱢᱮᱱᱛᱮ ᱵᱟᱝ ᱠᱚ ᱵᱩᱡᱽ ᱫᱟᱲᱮᱭᱟᱜ ᱠᱟᱱ ᱛᱟᱦᱮᱸ ᱠᱟᱱᱟ᱾ ᱚᱱᱟ ᱤᱭᱟᱹᱛᱮ ᱚᱸᱰᱮ ᱫᱚ ᱵᱷᱟᱜᱮ ᱞᱮᱠᱟ ᱛᱮᱜᱮ ᱡᱟᱦᱟᱸᱭ ᱠᱚ ᱵᱟᱝ ᱠᱚ ᱥᱚᱦᱚᱨ ᱥᱮᱴᱮᱨᱚᱜ ᱠᱟᱱ ᱛᱟᱦᱮᱸᱫ᱾ ᱚᱸᱰᱮᱱ ᱛᱟᱦᱮᱱ ᱦᱚᱲ ᱫᱚ ᱟᱹᱰᱤ ᱨᱮᱸᱜᱮᱡ ᱦᱚᱲ ᱠᱚ ᱛᱟᱦᱮᱸ ᱠᱟᱱᱟ᱾ ᱥᱟᱦᱟᱱ ᱥᱟᱠᱟᱢ ᱟᱠᱷᱨᱤᱧ ᱠᱟᱛᱮ ᱠᱚ ᱟᱹᱥᱩᱞᱚᱜ ᱠᱟᱱᱟ ᱠᱚ᱾ ᱟᱹᱰᱤ ᱛᱷᱚᱲᱟ ᱦᱚᱲ ᱜᱮ ᱪᱟᱥ ᱠᱟᱛᱮ ᱫᱚᱠᱚ ᱟᱹᱥᱩᱞᱚᱜ ᱠᱟᱱᱟ᱾ ᱥᱟᱦᱟᱱ ᱥᱟᱠᱟᱢ ᱟᱠᱷᱨᱤᱧ ᱠᱟᱛᱮ ᱟᱹᱥᱩᱞ ᱠᱚᱫᱚ ᱡᱟᱣᱜᱮ ᱵᱤᱨ ᱠᱷᱚᱱᱟᱜ ᱥᱟᱦᱟᱱ ᱥᱟᱠᱟᱢ ᱠᱚ ᱟᱹᱜᱩᱭᱟ ᱟᱨ ᱵᱟᱡᱟᱨ ᱨᱮ ᱟᱠᱷᱨᱤᱧ ᱛᱮ ᱡᱚᱢᱟᱜ ᱠᱚ ᱠᱤᱨᱤᱧ ᱟᱹᱜᱩᱭᱟ᱾ ᱱᱚᱝᱠᱟ ᱞᱮᱠᱟᱛᱮ ᱫᱤᱱ ᱠᱚ ᱠᱷᱮᱢᱟᱣᱮᱫ ᱛᱟᱦᱮᱸ ᱠᱟᱱᱟ᱾ ᱢᱤᱫ ᱫᱤᱱ ᱚᱱᱟ ᱟᱛᱳ ᱨᱮᱱ ᱠᱩᱲᱤ ᱠᱚᱫᱚ ᱥᱟᱦᱟᱱ ᱢᱟᱜ ᱵᱤᱨ ᱛᱮᱠᱚ ᱥᱮᱱ ᱟᱠᱟᱱ ᱛᱟᱦᱮᱸ ᱠᱟᱱᱟ᱾ ᱩᱱᱠᱩ ᱫᱚ ᱦᱮᱨᱮᱞ ᱦᱚᱯᱚᱱ ᱞᱮᱠᱟ ᱰᱮᱸᱜᱟ ᱵᱤᱫ ᱠᱟᱛᱮ ᱫᱟᱨᱮ ᱨᱮ ᱫᱮᱡ ᱠᱟᱛᱮ ᱥᱟᱦᱟᱱ ᱠᱚ ᱦᱮᱞᱮᱡ ᱮᱫ ᱛᱟᱦᱮᱸ ᱠᱟᱱᱟ᱾ ᱞᱟᱸᱜᱟ ᱞᱮᱱ ᱨᱮ ᱵᱮᱡᱟᱭ ᱨᱮᱭᱟᱲ ᱞᱟᱸᱜᱟ ᱢᱟᱨᱟᱣ ᱠᱚ ᱥᱮᱨᱮᱧ ᱟᱱ ᱜᱮ᱾ ᱠᱷᱟᱱ ᱢᱤᱫ ᱫᱚᱢ ᱫᱚ ᱩᱱᱠᱩ ᱜᱮ ᱵᱩᱨᱩ ᱫᱷᱟᱥᱱᱟᱜ ᱠᱷᱚᱱ ᱠᱚᱲᱟ ᱠᱚᱫᱚ ᱥᱮᱨᱮᱧ ᱟᱸᱡᱚᱢ ᱠᱟᱛᱮ ᱟᱹᱰᱤ ᱡᱳᱨ ᱛᱮᱠᱚ ᱦᱟᱦᱟᱞ ᱠᱮᱫᱟ᱾ ᱠᱩᱲᱤ ᱠᱚᱫᱚ ᱠᱷᱟᱜ ᱠᱷᱟᱜ ᱠᱚ ᱞᱟᱸᱫᱟ ᱠᱮᱫᱟ᱾ ᱟᱠᱚ ᱫᱚᱠᱚ ᱢᱮᱱ ᱡᱚᱝ ᱠᱟᱱ ᱛᱟᱦᱮᱸ ᱠᱟᱱᱟ, ᱮᱱᱛᱮ ᱚᱠᱚᱭ ᱦᱚᱸ ᱵᱟᱝ ᱡᱟᱹᱱᱤᱡ ᱠᱚ ᱧᱮᱞᱮᱫ ᱵᱚᱱᱟ᱾ ᱩᱱᱠᱩ ᱠᱩᱲᱤ ᱫᱚ ᱵᱩᱨᱩ ᱞᱚᱫᱟᱢ ᱨᱮ ᱥᱟᱦᱟᱱ ᱠᱚ ᱢᱟᱢᱟᱜ ᱠᱟᱱ ᱛᱟᱦᱮᱸ ᱠᱟᱱᱟ᱾ ᱟᱨ ᱢᱤᱫ ᱜᱷᱟᱹᱲᱤᱡ ᱵᱟᱫ ᱠᱷᱟᱱ ᱜᱮ ᱠᱚᱲᱟ ᱠᱚᱦᱚᱸ ᱡᱩᱨᱤ ᱛᱤᱨᱭᱳ ᱟᱹᱰᱤ ᱢᱚᱡᱽ ᱨᱤᱢᱤᱢᱤᱞᱤ ᱠᱚ ᱚᱨᱚᱝ ᱠᱮᱫᱟ᱾ ᱠᱷᱟᱱ ᱠᱩᱲᱤ ᱫᱚᱠᱚ ᱢᱮᱱ ᱮᱱᱟ, ᱚᱠᱚᱭ ᱠᱚ ᱠᱟᱱᱟ ᱠᱚ ᱵᱷᱟᱞᱟ, ᱟᱹᱰᱤ ᱢᱚᱡᱽ ᱠᱚ ᱚᱨᱚᱝ ᱮᱫᱟ᱾ ᱢᱤᱫᱴᱮᱱ ᱠᱩᱲᱤ ᱫᱚᱭ ᱢᱮᱱ ᱜᱚᱫ ᱠᱮᱫᱟ, ᱪᱮᱫ ᱩᱱᱤ ᱜᱮ ᱢᱚᱡᱽ ᱛᱤᱨᱭᱳᱭ ᱚᱨᱚᱝ ᱫᱟᱲᱮᱭᱟᱜᱼᱟ? ᱤᱧ ᱡᱩᱫᱤᱧ ᱥᱮᱨᱮᱧ ᱞᱮᱠᱷᱟᱱ ᱵᱩᱨᱩ ᱯᱟᱡᱷᱟᱲ ᱵᱟᱝ ᱡᱩᱫᱤ ᱨᱤᱸᱜᱟᱹᱣ ᱟᱠᱟᱱ, ᱢᱮᱱᱠᱷᱟᱱ ᱛᱤᱨᱭᱳ ᱦᱚᱸ ᱛᱤᱨᱭᱳ ᱵᱟᱹᱜᱤ ᱠᱟᱛᱮ ᱮ ᱦᱮᱡ ᱠᱚᱜᱼᱟ᱾ ᱱᱚᱣᱟ ᱢᱮᱱ ᱠᱟᱛᱮ ᱥᱮᱨᱮᱧ ᱠᱮᱫᱟ᱾ ᱟᱞᱮ ᱫᱤᱥᱚᱢ ᱵᱤᱨ ᱫᱤᱥᱚᱢ ᱵᱩᱨᱩ ᱜᱟᱡᱟᱲ ᱵᱤᱨ ᱜᱮ ᱛᱟᱞᱮ᱾ ᱟᱞᱮ ᱫᱤᱥᱚᱢ ᱵᱤᱨ ᱫᱤᱥᱚᱢ ᱵᱩᱨᱩ ᱜᱟᱡᱟᱲ ᱵᱤᱨ ᱜᱮ ᱛᱟᱞᱮ᱾ ᱵᱤᱨ ᱫᱟᱨᱮ ᱥᱟᱦᱟᱱ ᱴᱟᱸᱜᱟ ᱛᱮᱞᱮ ᱦᱮᱞᱮᱡᱟ᱾ ᱩᱱᱠᱩ ᱠᱩᱲᱤ ᱫᱚ ᱨᱮᱸᱜᱮᱡ ᱛᱮᱛᱟᱝ ᱨᱮᱦᱚᱸ ᱟᱹᱰᱤ ᱨᱟᱹᱥᱠᱟᱹ ᱛᱮ ᱵᱤᱨ ᱠᱷᱚᱱᱟᱜ ᱥᱟᱦᱟᱱ ᱥᱟᱠᱟᱢ ᱠᱚ ᱟᱹᱜᱩᱭᱮᱫ ᱛᱟᱦᱮᱸ ᱠᱟᱱᱟ᱾ ᱱᱚᱝᱠᱟᱱ ᱠᱩᱥᱤ ᱨᱟᱹᱥᱠᱟᱹ ᱫᱚ ᱫᱟᱞᱟᱱ ᱨᱮ ᱛᱟᱦᱮᱱ ᱨᱟᱱᱤ ᱮᱨᱟ ᱦᱚᱸ ᱛᱟᱭ ᱧᱟᱢ ᱫᱟᱲᱮᱭᱟᱜᱼᱟ᱾ ᱱᱩᱠᱩ ᱞᱟᱹᱜᱤᱫ ᱫᱚ ᱫᱟᱨᱮ ᱰᱟᱹᱨ ᱜᱮ ᱯᱟᱞᱟᱠ ᱯᱟᱨᱠᱚᱢ ᱠᱷᱚᱱ ᱦᱚᱸ ᱡᱟᱫᱟ ᱱᱤᱨᱞᱟᱹᱣᱟ᱾ ᱮᱱᱛᱮ ᱫᱩᱠ ᱨᱮᱜᱮ ᱥᱩᱠ ᱟᱨ ᱡᱚᱝᱜᱚᱞ ᱨᱮᱜᱮ ᱢᱚᱝᱜᱚᱞ ᱢᱮᱱᱟᱜ᱾ ᱩᱱᱤ ᱯᱟᱞᱟᱠ ᱨᱮᱱ ᱨᱟᱱᱤ ᱮᱨᱟ ᱫᱚ ᱱᱚᱣᱟ ᱥᱩᱠ ᱚᱠᱟᱨᱮ ᱧᱟᱢ ᱧᱟᱢᱟ᱾ ᱚᱱᱛᱮ ᱠᱷᱚᱱ ᱠᱚᱲᱟ ᱠᱚᱦᱚᱸ ᱠᱚ ᱛᱤᱨᱭᱳ ᱠᱚ ᱚᱨᱚᱝᱮᱫ ᱟᱨ ᱱᱚᱛᱮ ᱠᱷᱚᱱ ᱠᱩᱲᱤ ᱠᱚᱦᱚᱸ ᱠᱚ ᱥᱮᱨᱮᱧᱮᱫ᱾ ᱢᱚᱡᱽ ᱨᱟᱹᱲ ᱧᱚᱦᱚᱲ ᱛᱤᱨᱭᱳ ᱥᱟᱶ ᱡᱩᱨᱤ ᱠᱟᱛᱮ ᱵᱤᱨ ᱫᱚ ᱟᱹᱰᱤ ᱛᱮᱫ ᱜᱮ ᱥᱚᱦᱟᱱ ᱟᱸᱡᱚᱢᱚᱜ ᱠᱟᱱ ᱛᱟᱦᱮᱸ ᱠᱟᱱᱟ᱾ ᱱᱚᱝᱠᱟ ᱵᱩᱡᱷᱟᱹᱣ ᱮᱱᱟ, ᱵᱟᱲᱟᱭ ᱢᱮ ᱪᱟᱸᱫᱚ ᱵᱟᱵᱟ ᱫᱚ ᱩᱱᱠᱩ ᱞᱟᱹᱜᱤᱫ ᱜᱮ ᱱᱚᱣᱟ ᱥᱤᱨᱡᱚᱱ ᱵᱤᱨ ᱫᱚᱭ ᱵᱮᱱᱟᱣ ᱟᱠᱟᱫᱼᱟ᱾ ᱠᱩᱲᱤ ᱟᱨ ᱠᱚᱲᱟ ᱠᱚ ᱛᱟᱞᱟᱨᱮ ᱜᱟᱡᱟᱲ ᱨᱮ ᱛᱟᱦᱮᱸ ᱠᱟᱛᱮ ᱟᱠᱚ ᱟᱠᱚ ᱫᱚ ᱵᱟᱝ ᱠᱚ ᱧᱮᱯᱮᱞ ᱧᱟᱯᱟᱢ ᱠᱟᱱ ᱛᱟᱦᱮᱸ ᱠᱟᱱᱟ᱾ ᱮᱠᱮᱱ ᱞᱩᱛᱩᱨ ᱛᱮᱜᱮ ᱠᱚ ᱟᱸᱡᱚᱢ ᱛᱤᱭᱳᱜᱚᱜ ᱠᱟᱱ ᱛᱟᱦᱮᱸ ᱠᱟᱱᱟ᱾ ᱨᱟᱹᱥᱠᱟᱹ ᱛᱮᱠᱚ ᱢᱚᱜᱚᱱ ᱟᱠᱟᱱ ᱛᱟᱦᱮᱸ ᱠᱟᱱᱟ᱾ ᱩᱱᱠᱩᱣᱟᱜ ᱥᱟᱦᱟᱱ ᱵᱚᱡᱷᱟ ᱠᱩᱲᱟᱹ ᱨᱮ ᱛᱷᱚᱲᱟ ᱜᱟᱱ ᱜᱮ ᱵᱟᱹᱠᱤ ᱛᱟᱦᱮᱸ ᱠᱟᱱᱟ᱾ ᱤᱱᱟᱹᱜ ᱛᱮᱜᱮ ᱢᱤᱫᱴᱟᱝ ᱵᱤᱨ ᱯᱟᱦᱨᱟ ᱥᱤᱯᱟᱹᱦᱤ ᱫᱚ ᱦᱟᱸᱭᱮ ᱯᱷᱟᱸᱭᱮ ᱛᱮ ᱩᱱᱠᱩ ᱥᱩᱨ ᱛᱮ ᱦᱮᱡ ᱮᱱᱟ ᱟᱨᱮ ᱨᱚᱲ ᱜᱚᱫ ᱠᱮᱫᱟ, "ᱚᱠᱚᱭ ᱥᱟᱦᱟᱱ ᱯᱮ ᱢᱟᱜ ᱮᱫᱟ?" ᱠᱩᱲᱤ ᱠᱚᱫᱚ ᱯᱟᱴᱷᱮ ᱜᱚᱫ ᱮᱱᱟ ᱟᱨ ᱢᱤᱫᱴᱟᱝ ᱠᱩᱲᱤ ᱫᱚᱭ ᱨᱚᱲ ᱨᱩᱣᱟᱹᱲ ᱟᱫᱮᱭᱟ, "ᱟᱢᱨᱮᱱ ᱢᱟᱹᱞᱤᱠ᱾" ᱥᱤᱯᱟᱹᱦᱤ ᱫᱚᱭ ᱢᱮᱱ ᱠᱮᱫᱟ, "ᱚᱠᱚᱭ, ᱚᱠᱚᱭ?" ᱠᱩᱲᱤ ᱫᱚ ᱟᱸᱴ ᱛᱮᱠᱚ ᱨᱚᱲ ᱨᱩᱣᱟᱹᱲ ᱟᱫᱮᱭᱟ, "ᱱᱚᱣᱟ ᱵᱤᱨ ᱨᱮᱱ ᱨᱟᱱᱤ ᱠᱚ᱾" ᱥᱤᱯᱟᱹᱦᱤ ᱫᱚ ᱵᱤᱫᱽᱱᱟᱜ ᱢᱮᱱᱛᱮ ᱛᱮᱸᱜᱚᱭᱮᱱᱟ, ᱢᱮᱱᱮᱠ ᱩᱱᱠᱩ ᱥᱟᱵ ᱠᱚ ᱞᱟᱹᱜᱤᱫ ᱵᱟᱭ ᱫᱤᱞ ᱫᱟᱲᱮᱭᱟᱫᱟ᱾ ᱚᱸᱰᱮ ᱠᱷᱚᱱ ᱜᱮ ᱨᱚᱲ ᱠᱮᱫᱟ, "ᱫᱮᱞᱟ ᱨᱟᱡᱟ ᱥᱟᱦᱮᱵᱽ ᱴᱷᱮᱱ ᱪᱟᱞᱟᱜ ᱦᱩᱭᱩᱜ ᱛᱟᱯᱮᱭᱟ᱾" ᱩᱱᱠᱩ ᱠᱚ ᱢᱮᱱ ᱨᱩᱣᱟᱹᱲ ᱠᱮᱫᱟ, "ᱨᱟᱡᱟ ᱴᱷᱮᱱ ᱫᱚ ᱨᱟᱡᱟ ᱜᱮ ᱟᱞᱮ ᱴᱷᱮᱱ ᱠᱳᱞ ᱠᱟᱭ ᱢᱮ᱾" ᱱᱚᱣᱟ ᱟᱸᱡᱚᱢ ᱠᱟᱛᱮ ᱥᱤᱯᱟᱹᱦᱤ ᱫᱚ ᱟᱸᱴ ᱛᱮ ᱢᱮᱱ ᱠᱮᱫᱟ, "ᱪᱚᱞᱚᱠ ᱜᱮ᱾" ᱠᱷᱟᱱ ᱢᱤᱫᱴᱟᱝ ᱠᱩᱲᱤ ᱫᱚᱭ ᱢᱮᱱ ᱜᱚᱫ ᱠᱮᱫᱟ, "ᱟᱹᱲᱤᱥᱚᱜ ᱠᱟᱱᱟᱢ ᱦᱮᱨᱮᱞ, ᱢᱮᱱ ᱱᱚᱸᱰᱮ ᱠᱷᱚᱱ ᱪᱟᱞᱟᱣ ᱦᱚᱫᱚᱜ ᱢᱮ, ᱟᱨ ᱵᱟᱝᱠᱷᱟᱱ ᱱᱚᱜᱼᱚᱭ ᱴᱮᱸᱜᱚᱡ ᱧᱮᱞ ᱢᱮ᱾" ᱩᱱᱤ ᱡᱚᱢᱤᱫᱟᱨ ᱨᱮᱱ ᱥᱤᱯᱟᱹᱦᱤ ᱫᱚ ᱴᱮᱸᱜᱚᱡ ᱠᱚ ᱩᱫᱩᱜ ᱟᱫᱮ ᱠᱷᱟᱱ ᱵᱚᱛᱚᱨ ᱥᱟᱛᱞᱟᱜ ᱜᱟᱭᱟᱝ ᱜᱩᱭᱩᱝ ᱨᱩᱣᱟᱹᱲ ᱱᱟᱯᱚᱲ ᱮᱱᱟ ᱟᱨ ᱩᱱᱠᱩ ᱠᱩᱲᱤ ᱫᱚ ᱟᱠᱚᱣᱟᱜ ᱵᱚᱡᱷᱟ ᱛᱚᱞ ᱠᱟᱛᱮ ᱟᱨᱦᱚᱸ ᱢᱤᱫ ᱫᱷᱟᱣ ᱠᱚ ᱫᱷᱚᱢᱠᱟᱣ ᱧᱚᱜ ᱠᱮᱫᱮᱭᱟ, "ᱮ ᱦᱮᱨᱮᱞ, ᱩᱥᱟᱹᱨᱟ ᱛᱮ ᱥᱮᱱ ᱜᱚᱫᱚᱜ ᱢᱮ ᱟᱨ ᱨᱟᱡᱟ ᱛᱟᱢ ᱢᱮᱛᱟᱭ ᱢᱮ, ᱵᱤᱨ ᱨᱟᱹᱱᱤ ᱠᱚ ᱠᱷᱚᱡ ᱟᱠᱟᱫ ᱢᱮᱭᱟ᱾" ᱱᱚᱝᱠᱟ ᱨᱚᱲ ᱠᱟᱛᱮ ᱥᱟᱱᱟᱢ ᱠᱚ ᱞᱟᱸᱫᱟᱣᱟᱱᱟ᱾ ᱠᱚᱲᱟ ᱠᱚᱫᱚ ᱚᱱᱟ ᱠᱚ ᱡᱷᱚᱛᱚ ᱠᱟᱛᱷᱟ ᱠᱚ ᱟᱸᱡᱚᱢ ᱠᱮᱫ ᱛᱟᱠᱚᱣᱟ᱾ ᱠᱩᱲᱤ ᱠᱚᱫᱚ ᱠᱚ ᱢᱚᱱᱮᱭᱟᱱ ᱛᱟᱦᱮᱸ ᱠᱟᱱᱟ ᱵᱟᱝᱢᱟ ᱠᱚᱲᱟ ᱠᱚᱫᱚ ᱠᱚ ᱪᱟᱞᱟᱣ ᱮᱱᱟ ᱢᱮᱱᱛᱮ᱾ ᱚᱱᱟ ᱤᱭᱟᱹ ᱛᱮᱜᱮ ᱚᱱᱠᱟ ᱵᱮᱥᱚᱨᱚᱢ ᱫᱚᱠᱚ ᱨᱚᱲᱮᱫ ᱛᱟᱦᱮᱸ ᱠᱟᱱᱟ ᱟᱨ ᱵᱚᱡᱷᱟ ᱫᱤᱯᱤᱞ ᱠᱟᱛᱮ ᱚᱲᱟᱜ ᱛᱮᱠᱚ ᱨᱩᱣᱟᱹᱲ ᱮᱱᱟ᱾ ᱥᱤᱯᱟᱹᱦᱤ ᱦᱚᱸ ᱠᱚᱭᱚᱜ ᱠᱟᱛᱮ ᱮ ᱪᱟᱞᱟᱣ ᱱᱟᱯᱚᱲ ᱮᱱᱟ᱾ ᱠᱚᱲᱟ ᱠᱚᱫᱚ ᱪᱮᱬᱮ ᱴᱩᱴᱤ ᱴᱩᱴᱤ ᱛᱮᱠᱚ ᱪᱟᱞᱟᱣ ᱤᱫᱤᱜ ᱠᱟᱱᱟ ᱟᱨ ᱵᱤᱨ ᱨᱟᱹᱱᱤᱭᱟᱜ ᱨᱚᱲ ᱚᱠᱛᱟ ᱠᱚ ᱞᱟᱸᱫᱟ ᱟᱛᱟᱭ ᱠᱟᱱ ᱛᱟᱦᱮᱸ ᱠᱟᱱᱟ᱾ ᱟᱛᱳ ᱨᱮ ᱩᱱᱠᱩᱣᱟᱜ ᱵᱟᱦᱟ ᱯᱚᱨᱚᱵᱽ ᱫᱚᱥᱟᱨ ᱦᱤᱞᱳᱜ ᱛᱟᱦᱮᱸ ᱠᱟᱱ ᱛᱟᱠᱚᱣᱟ᱾ ᱠᱩᱲᱤ ᱠᱚᱫᱚ ᱟᱛᱳ ᱥᱩᱨ ᱢᱤᱫᱴᱟᱝ ᱜᱟᱰᱟ ᱡᱷᱟᱨᱱᱟ ᱨᱮ ᱯᱚᱨᱚᱵᱽ ᱤᱭᱟᱹᱛᱮ ᱠᱤᱪᱨᱤᱡ ᱥᱚᱵᱚᱫ ᱠᱚ ᱥᱮᱱ ᱟᱠᱟᱱ ᱛᱟᱦᱮᱸ ᱠᱟᱱᱟ᱾ ᱩᱱᱠᱩ ᱪᱮᱝᱲᱟ ᱠᱚᱲᱟ ᱦᱚᱸ ᱥᱤᱛᱩᱝ ᱮᱱᱛᱮ ᱠᱟᱰᱟ ᱠᱚ ᱜᱟᱥᱟᱣ ᱠᱚ ᱞᱟᱹᱜᱤᱫ ᱛᱮ ᱚᱸᱰᱮ ᱜᱮ ᱤᱫᱤ ᱠᱟᱛᱮ ᱠᱚ ᱞᱟᱜᱟ ᱡᱚᱵᱮ ᱠᱟᱫ ᱠᱚᱣᱟ᱾ ᱟᱠᱚ ᱫᱚ ᱜᱷᱩᱴᱩ ᱨᱮᱠᱚ ᱫᱩᱲᱩᱵ ᱮᱱᱟ᱾ ᱠᱷᱟᱱ ᱢᱤᱫᱴᱟᱝ ᱠᱩᱲᱤ ᱫᱚ ᱢᱮᱱ ᱜᱚᱫ ᱠᱮᱫᱟ, "ᱦᱮᱸᱫᱟᱭᱟ ᱦᱤᱥᱟᱹᱞᱤᱭᱟᱹ ᱜᱤᱫᱽᱨᱟᱹ ᱠᱚ, ᱫᱟᱜ ᱯᱮ ᱵᱚᱰᱮ ᱦᱚᱪᱚᱭᱮᱫᱟ, ᱵᱟᱝ ᱪᱚᱝ ᱨᱟᱱᱤ ᱫᱤ᱾" ᱢᱤᱫᱴᱟᱝ ᱫᱚᱭ ᱢᱮᱱ ᱜᱚᱫ ᱠᱮᱫᱟ, "ᱵᱚᱰᱮ ᱠᱷᱟᱱ ᱨᱟᱡᱟᱣᱟᱜ᱾" ᱠᱷᱟᱱ ᱩᱱᱤ ᱠᱩᱲᱤ ᱨᱚᱲ ᱨᱩᱣᱟᱹᱲ ᱠᱮᱫᱟ, "ᱪᱤᱞᱤ ᱨᱟᱱᱤ ᱫᱤᱭᱟ?" ᱫᱚᱥᱟᱨᱤᱡ ᱠᱚᱲᱟ ᱫᱚᱭ ᱢᱮᱱ ᱠᱮᱫᱟ, ᱚᱱᱮ ᱥᱟᱦᱟᱱ ᱢᱟᱜ ᱨᱮ᱾ ᱟᱨ ᱥᱟᱱᱟᱢ ᱠᱚ ᱞᱟᱸᱫᱟ ᱠᱮᱫᱟ᱾ ᱟᱨ ᱠᱚᱲᱟ ᱠᱚᱫᱚ ᱱᱚᱝᱠᱟ ᱢᱮᱱ ᱠᱟᱛᱮ ᱟᱹᱰᱤ ᱠᱚ ᱪᱤᱲᱦᱟᱹᱣ ᱠᱮᱫᱮᱭᱟ᱾ ᱵᱟᱯᱩᱲᱤ ᱩᱱᱤ ᱫᱚ ᱟᱹᱰᱤ ᱞᱟᱡᱟᱣ ᱮᱱᱟ᱾ ᱛᱤᱠᱤᱱᱚᱜ ᱠᱟᱱ ᱛᱟᱦᱮᱸ ᱠᱟᱱᱟ᱾ ᱱᱟᱭᱠᱮ ᱠᱚᱫᱚ ᱵᱚᱸᱜᱟ ᱥᱟᱢᱚᱜᱨᱤ ᱟᱱᱛᱮ ᱡᱟᱦᱮᱨ ᱛᱮ ᱯᱩᱡᱟᱹᱭ ᱞᱟᱹᱜᱤᱫ ᱠᱚ ᱢᱚᱦᱰᱟᱭᱮᱱᱟ᱾ ᱩᱱᱠᱩ ᱧᱮᱞᱛᱮ ᱯᱟᱭᱨᱟᱜ ᱠᱚ ᱠᱩᱲᱤ ᱠᱚᱲᱟ ᱫᱚ ᱩᱥᱟᱹᱨᱟ ᱛᱮ ᱟᱠᱚᱣᱟᱜ ᱠᱤᱪᱨᱤᱡ ᱥᱟᱯᱷᱟ ᱵᱟᱲᱟ ᱠᱟᱛᱮ ᱚᱲᱟᱜ ᱛᱮᱠᱚ ᱦᱮᱡ ᱮᱱᱟ᱾ ᱱᱟᱭᱠᱮ ᱫᱚᱭ ᱯᱩᱡᱟᱹ ᱵᱟᱲᱟ ᱠᱮᱫᱟ, ᱥᱟᱠᱟ ᱚᱨᱚᱝ ᱠᱮᱫᱟ ᱡᱮᱢᱚᱱ ᱮᱱᱮᱡ ᱠᱚ ᱦᱤᱡᱩᱜ᱾ ᱠᱩᱲᱤ ᱠᱚ ᱚᱨᱚᱜ ᱱᱟᱹᱠᱤᱡ ᱠᱟᱛᱮ ᱟᱨ ᱠᱚᱲᱟ ᱠᱚ ᱛᱩᱢᱫᱟᱜ ᱴᱟᱢᱟᱠ ᱞᱤᱯᱷᱩᱨ ᱟᱱᱛᱮ ᱚᱱᱟ ᱵᱮᱲᱟ ᱜᱮᱠᱚ ᱠᱚᱭᱚᱜ ᱦᱚᱨ ᱟᱠᱟᱫ ᱛᱟᱦᱮᱸ ᱠᱟᱱᱟ᱾ ᱟᱨ ᱮᱱᱮᱡ ᱮᱱᱮᱡ ᱛᱮ ᱡᱟᱦᱮᱨ ᱛᱮᱠᱚ ᱥᱮᱱ ᱮᱱᱟ᱾ ᱥᱮᱱ ᱠᱟᱛᱮ ᱱᱟᱭᱠᱮ ᱴᱷᱮᱱ ᱵᱟᱦᱟ ᱠᱚ ᱟᱛᱟᱝ ᱟᱱᱛᱮ ᱠᱚ ᱵᱟᱦᱟ ᱠᱮᱫᱟ᱾ ᱠᱷᱟᱱ ᱮᱱᱮᱡ ᱠᱚ ᱯᱚᱨᱛᱚᱱ ᱠᱮᱫᱟ᱾ ᱟᱛᱳ ᱨᱮᱱ ᱡᱚᱛᱚ ᱠᱩᱲᱤ ᱠᱚᱲᱟ ᱵᱩᱲᱦᱤ ᱦᱟᱲᱟᱢ ᱜᱤᱫᱟᱹᱨ ᱯᱤᱫᱟᱹᱨ ᱥᱮᱱ ᱟᱠᱟᱱ ᱛᱟᱦᱮᱸ ᱠᱟᱱᱟ᱾ ᱩᱱ ᱡᱚᱠᱷᱚᱱ ᱜᱮ ᱡᱚᱢᱤᱫᱟᱨ ᱢᱤᱫ ᱜᱚᱴᱮᱡ ᱥᱤᱯᱟᱹᱦᱤ ᱫᱚ ᱟᱛᱳ ᱛᱮ ᱦᱮᱡ ᱮᱱᱟ ᱟᱨ ᱢᱟᱹᱡᱷᱤ ᱚᱲᱟᱜ ᱥᱮᱱ ᱠᱟᱛᱮ ᱩᱭᱩᱝ ᱵᱟᱲᱟᱭᱮᱫ ᱢᱟ ᱪᱤᱞᱤ ᱦᱚᱸ ᱵᱟᱹᱱᱩᱜ ᱠᱚ᱾ ᱢᱤᱫ ᱜᱚᱴᱮᱡ ᱵᱩᱲᱦᱤ ᱟᱡ ᱢᱚᱛᱚᱭ ᱛᱟᱦᱮᱸ ᱠᱟᱱᱟ ᱟᱨ ᱥᱤᱯᱟᱹᱦᱤ ᱫᱚ ᱩᱱᱤ ᱠᱩᱞᱤ ᱠᱮᱫᱮᱭᱟ, "ᱢᱩᱥᱛᱟᱜᱤᱨ ᱠᱚᱦᱟᱸ ᱜᱮᱞᱮ ᱵᱩᱲᱦᱤᱭᱟ?" ᱵᱩᱰᱷᱤ ᱢᱮᱱ ᱠᱮᱫᱟ, "ᱪᱤᱞᱤ ᱢᱩᱥᱛᱟᱜᱤᱨ ᱪᱚᱝ? ᱳᱭᱫᱤᱠᱮ ᱦᱮᱨᱮᱫ ᱡᱟᱦᱮᱨ ᱥᱮᱡ᱾" ᱠᱷᱟᱱ ᱥᱤᱯᱟᱹᱦᱤ ᱫᱚ ᱟᱹᱱᱟᱹᱲᱤ ᱜᱮᱛᱮ ᱟᱥᱵᱟᱥᱟᱣ ᱮᱱᱟ ᱟᱨ ᱡᱟᱦᱟᱸ ᱞᱮᱠᱟᱛᱮ ᱥᱮᱱ ᱮᱱᱟ ᱡᱟᱦᱮᱨ ᱛᱮ᱾ ᱩᱱᱠᱩ ᱮᱱᱮᱡ ᱠᱚ ᱧᱮᱞᱛᱮ ᱟᱹᱰᱤ ᱦᱟᱦᱟᱲᱟᱜ ᱮᱱᱟ᱾ ᱮᱱᱛᱮ ᱠᱩᱲᱤ ᱠᱚᱫᱚ ᱠᱚ ᱥᱮᱨᱮᱧ ᱮᱫᱟ ᱟᱨ ᱠᱚᱲᱟ ᱠᱚᱦᱚᱸ ᱨᱩᱢᱩᱜ ᱡᱚᱠᱷᱚᱱ ᱞᱟᱲᱮᱭᱟ ᱴᱷᱮᱸᱜᱟ ᱥᱟᱵ ᱠᱟᱛᱮ ᱦᱚᱦᱚᱭᱮᱫ ᱛᱟᱦᱮᱸ ᱠᱟᱱᱟ, "ᱨᱟᱱᱤ ᱮᱨᱟ ᱵᱚᱸᱫᱽᱠᱩᱲ, ᱜᱚᱸᱥᱟᱭ ᱮᱨᱟ ᱵᱩᱥᱤᱭᱟᱹ, ᱡᱷᱚᱴᱟ ᱡᱷᱚᱴ, ᱡᱷᱚᱴᱟ ᱡᱷᱚᱴ᱾" ᱱᱚᱣᱟ ᱧᱮᱞᱛᱮ ᱟᱨ ᱟᱸᱡᱚᱢ ᱛᱮ ᱥᱤᱯᱟᱹᱦᱤ ᱫᱚ ᱦᱩᱫᱤᱥ ᱠᱮᱫᱟ, "ᱤᱧ ᱧᱮᱞ ᱛᱮᱜᱮ ᱱᱩᱠᱩ ᱫᱚ ᱟᱠᱚᱨᱮᱱ ᱜᱚᱸᱥᱟᱭ ᱴᱷᱮᱱ ᱯᱚᱭᱥᱟ ᱠᱚ ᱠᱚᱭ ᱡᱚᱝ ᱠᱟᱱᱟ᱾" ᱮᱱᱛᱮ ᱩᱱᱤ ᱥᱤᱯᱟᱹᱦᱤ ᱫᱚ ᱯᱚᱭᱥᱟ ᱟᱹᱫᱟᱹᱭ ᱜᱮ ᱥᱮᱱ ᱟᱠᱟᱱ ᱛᱟᱦᱮᱸ ᱠᱟᱱᱟ᱾ ᱧᱮᱞ ᱠᱮᱫ ᱠᱚᱣᱟᱭ ᱟᱠᱚᱨᱮᱱ ᱜᱚᱸᱥᱟᱭ ᱫᱚ ᱯᱚᱭᱥᱟ ᱵᱟᱭ ᱮᱢᱟ ᱠᱚ ᱠᱟᱱᱟ, ᱛᱤ ᱠᱚ ᱟᱛᱟᱝ ᱮᱫ ᱨᱮᱦᱚᱸ᱾ ᱠᱷᱟᱱ ᱩᱱᱤ ᱥᱤᱯᱟᱹᱦᱤ ᱫᱚ ᱚᱱᱟ ᱦᱩᱫᱤᱥ ᱠᱟᱛᱮ ᱦᱟᱯᱮ ᱦᱟᱯᱮ ᱛᱮ ᱨᱩᱣᱟᱹᱲ ᱱᱟᱯᱚᱲ ᱮᱱᱟ ᱟᱨ ᱨᱟᱡᱟ ᱥᱟᱦᱮᱵᱮ ᱞᱟᱹᱭ ᱟᱫᱮ ᱛᱟᱭᱟ, "ᱦᱩᱡᱩᱨ, ᱟᱹᱰᱤ ᱛᱮᱫ ᱜᱮ ᱱᱩᱠᱩ ᱫᱚᱠᱚ ᱨᱮᱸᱜᱮᱡ ᱜᱮᱭᱟ᱾ ᱨᱮᱸᱜᱮᱡ ᱡᱟᱞᱟᱛᱮ ᱟᱠᱚᱨᱮᱱ ᱜᱚᱸᱥᱟᱭ ᱯᱚᱭᱥᱟ ᱠᱚ ᱠᱚᱭᱮ ᱠᱟᱱᱟ, ᱢᱮᱱᱠᱷᱟᱱ ᱵᱟᱭ ᱮᱢᱟ ᱠᱚ ᱠᱟᱱᱟ᱾ ᱚᱱᱟ ᱤᱭᱟᱹᱛᱮ ᱤᱧ ᱦᱚᱸ ᱡᱳᱨ ᱡᱩᱞᱩᱢ ᱵᱟᱹᱧ ᱠᱚᱭ ᱞᱮᱫ ᱠᱚᱣᱟ᱾" ᱱᱚᱣᱟ ᱟᱸᱡᱚᱢ ᱠᱟᱛᱮ ᱨᱟᱡᱟ ᱥᱟᱦᱮᱵ ᱫᱚ ᱛᱷᱤᱨ ᱦᱟᱯᱮ ᱮᱱᱟ ᱵᱤᱨ ᱨᱟᱱᱤᱭᱟᱜ ᱫᱩᱠ ᱧᱮᱞᱛᱮ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾